ᱠᱚ ᱪᱤᱠᱟᱹ ᱪᱟᱵᱟᱜ ᱠᱟᱱ ᱛᱤᱧᱟ ᱚᱱᱟ? ᱩᱱ ᱡᱚᱠᱷᱚᱱ ᱠᱤᱨᱤᱧᱟᱭᱟ ᱞᱟᱝ ᱩᱱᱤ ᱢᱟ᱾ ᱦᱳᱭ, ᱤᱧ ᱫᱚ ᱚᱠᱟᱨᱮ ᱯᱩᱭᱥᱟᱹᱧ ᱧᱟᱢᱟᱹᱧ? ᱡᱚᱦᱟᱨ ᱜᱮ ᱥᱟᱱᱟᱢ ᱠᱚ, ᱟᱨ ᱡᱟᱦᱟᱸᱭ ᱠᱚᱯᱮ ᱥᱮᱴᱮᱨ ᱠᱟᱱ ᱛᱟᱵᱚᱱᱟ, ᱥᱟᱱᱟᱢ ᱠᱚᱜᱮ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱨᱮ ᱦᱮᱡ ᱥᱮᱴᱮᱨ ᱞᱟᱹᱜᱤᱫ ᱛᱮ᱾ ᱟᱨ ᱛᱮᱦᱮᱧ ᱦᱚᱸ ᱛᱟᱵᱚᱱ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱥᱮᱴᱮᱨᱮᱱ ᱛᱟᱵᱚᱱᱟ, ᱥᱚᱨᱴ ᱵᱷᱤᱰᱤᱭᱳ ᱫᱷᱟᱨᱟ ᱜᱮ᱾ ᱟᱫᱚ ᱛᱮᱦᱮᱧ ᱫᱚ ᱥᱮᱛᱟᱜ ᱥᱮᱛᱟᱜ, ᱢᱟᱱᱮ ᱥᱮᱛᱟᱜ ᱨᱮᱜᱮ ᱵᱮᱨᱮᱫ ᱠᱟᱛᱮᱧ ᱦᱮᱡ ᱞᱮᱱᱟ, ᱨᱟᱹᱜᱟᱹᱭᱱᱟᱹ ᱡᱟᱹᱱᱩᱢ ᱯᱟᱸᱡᱟ᱾ ᱟᱫᱚ ᱚᱱᱟ ᱜᱚᱴᱟ ᱢᱟᱴᱷ ᱦᱟᱸᱜ ᱤᱧ ᱯᱟᱸᱡᱟ ᱠᱮᱜᱼᱟ᱾ ᱟᱨ ᱤᱧᱟᱹᱜ ᱛᱟᱭᱚᱢ ᱨᱮ ᱦᱟᱸᱜ ᱯᱮ ᱧᱮᱞᱮᱫ ᱜᱮᱭᱟ, ᱜᱚᱴᱟ ᱱᱚᱣᱟ ᱠᱚᱨᱮ ᱢᱟᱴᱷ, ᱱᱚᱣᱟ ᱠᱚᱨᱮ ᱫᱚ ᱟᱱᱟᱡᱽ ᱪᱟᱥ ᱠᱟᱱᱟ ᱦᱟᱸᱜ, ᱱᱚᱣᱟ ᱟᱹᱞᱩ ᱠᱚ, ᱵᱮᱸᱜᱟᱲ ᱠᱚ᱾ ᱟᱨ ᱚᱱᱟ ᱥᱟᱢᱟᱝ ᱫᱷᱟᱨᱮ ᱫᱚ ᱦᱟᱱᱮ ᱥᱟᱺᱜᱤᱧ ᱨᱮ ᱧᱮᱞᱚᱜ ᱠᱟᱱᱟ ᱛᱩᱲᱤ, ᱟᱨ ᱱᱚᱜᱼᱚ ᱱᱟ ᱫᱷᱟᱨᱮ ᱫᱚ ᱦᱟᱸᱜ ᱦᱩᱲᱩ ᱠᱚ ᱨᱚᱦᱚᱭ ᱞᱟᱹᱜᱤᱫ ᱥᱤ ᱠᱟᱫᱟ ᱠᱚ᱾ ᱟᱫᱚ ᱤᱧᱤᱧ ᱯᱟᱸᱡᱟᱭᱮᱫ ᱛᱟᱦᱮᱸᱫ ᱨᱟᱹᱜᱟᱹᱭᱱᱟᱹ ᱡᱟᱹᱱᱩᱢ, ᱟᱫᱚ ᱨᱟᱹᱜᱟᱹᱭᱱᱟᱹ ᱡᱟᱹᱱᱩᱢ ᱧᱟᱢ ᱜᱮ ᱵᱟᱹᱧ ᱧᱟᱢ ᱞᱮᱜᱼᱟ᱾ ᱟᱨ ᱱᱮᱛᱟᱨ ᱫᱚ ᱚᱱᱟ ᱡᱟᱹᱱᱩᱢ ᱫᱟᱨᱮ ᱧᱟᱢ ᱦᱚᱸ ᱵᱟᱝ ᱧᱟᱢᱚᱜ ᱠᱟᱱᱟ᱾ ᱟᱨ ᱢᱟᱲᱟᱝ ᱫᱚ ᱚᱱᱟ ᱠᱚ ᱟᱹᱰᱤ ᱡᱟᱹᱥᱛᱤ ᱛᱟᱦᱮᱱ ᱛᱟᱦᱮᱸᱫ ᱵᱟᱹᱫᱽ ᱠᱚᱨᱮ, ᱵᱟᱹᱭᱦᱟᱹᱲ ᱠᱚᱨᱮ, ᱟᱨ ᱡᱟᱦᱟᱸ ᱠᱚ ᱜᱷᱩᱴᱩ ᱠᱚ ᱛᱟᱦᱮᱱ ᱛᱟᱦᱮᱸᱫ, ᱤᱱᱠᱟᱹᱱ ᱡᱟᱭᱜᱟ ᱠᱚᱨᱮ ᱫᱚᱢᱮ ᱫᱟᱨᱮᱜ ᱛᱟᱦᱮᱸᱫ᱾ ᱱᱤᱛᱚᱜ ᱚᱱᱟ ᱠᱚ ᱵᱟᱝ ᱧᱟᱢᱚᱜ ᱠᱟᱱᱟ᱾ ᱢᱟᱱᱮ ᱯᱮ ᱯᱩᱱ ᱥᱮᱨᱢᱟ ᱜᱟᱱ ᱦᱩᱭᱩᱜ ᱠᱟᱱᱟ, ᱚᱱᱟ ᱢᱮᱫ ᱛᱮᱜᱮ ᱵᱟᱭ ᱧᱮᱧᱟᱢᱚᱜ ᱠᱟᱱᱟ᱾ ᱟᱫᱚ ᱚᱱᱟ ᱦᱟᱸᱜ ᱪᱮᱫ ᱪᱮᱫ ᱠᱚᱨᱮ ᱠᱟᱹᱢᱤ ᱠᱚᱨᱮ ᱞᱟᱜᱟᱜᱼᱟ, ᱡᱟᱦᱟᱸᱭ ᱠᱚᱯᱮ ᱵᱟᱲᱟᱭ ᱛᱟᱵᱚᱱ ᱠᱷᱟᱱ ᱱᱤᱦᱟᱹᱛ ᱜᱮᱯᱮ ᱞᱟᱹᱭᱟ᱾ ᱟᱫᱚ ᱤᱧ ᱦᱚᱸ ᱠᱟᱹᱢᱤ ᱨᱮᱜᱮ ᱞᱟᱜᱟᱣ ᱞᱟᱹᱜᱤᱫ ᱜᱤᱧ ᱯᱟᱸᱡᱟᱭᱮᱫ ᱛᱟᱦᱮᱱᱟ, ᱟᱫᱚ ᱚᱱᱟ ᱢᱟ ᱵᱟᱹᱧ ᱧᱟᱢ ᱞᱮᱜᱼᱟ᱾ ᱟᱹᱰᱤ ᱦᱚᱨᱚᱵᱚᱨᱚ ᱜᱤᱧ ᱵᱩᱡᱷᱟᱹᱣᱮᱫᱼᱟ᱾ ᱥᱮᱛᱟᱜ ᱨᱤᱧ ᱦᱮᱡ ᱟᱠᱟᱱᱟ ᱟᱨ ᱱᱤᱛᱚᱜ 8ᱴᱟ ᱜᱟᱱ ᱵᱟᱡᱟᱣ ᱮᱱᱟ᱾ ᱢᱟᱱᱮ ᱜᱚᱴᱟ ᱱᱚᱣᱟ ᱢᱟᱴᱷ, ᱡᱟᱦᱟᱸ ᱛᱤᱱᱟᱹᱜ ᱢᱟᱴᱷ ᱯᱮ ᱧᱮᱧᱟᱢᱮᱫᱼᱟ, ᱱᱚᱣᱟ ᱜᱚᱴᱟ ᱢᱟᱴᱷ, ᱱᱚᱣᱟ ᱠᱚᱨᱮ ᱜᱚᱴᱟᱧ ᱯᱟᱸᱡᱟ ᱟᱠᱟᱫᱼᱟ, ᱢᱟᱱᱮ ᱧᱟᱢ ᱜᱮ ᱵᱟᱹᱧ ᱧᱟᱢ ᱟᱠᱟᱫᱼᱟ᱾ ᱟᱫᱚ ᱚᱲᱟᱜ ᱨᱮ ᱪᱟᱞᱟᱣ ᱠᱟᱛᱮᱫ ᱦᱟᱸᱜ, ᱟᱫᱚ ᱪᱟᱞᱟᱣ ᱦᱩᱭᱩᱜᱼᱟ ᱦᱟᱸᱜ, ᱟᱫᱚ ᱚᱠᱟ ᱠᱚ ᱥᱮᱫ ᱦᱟᱸᱜ ᱵᱷᱟᱲᱟ ᱢᱮᱱᱟᱜᱼᱟ ᱦᱟᱸᱜ, ᱟᱫᱚ ᱚᱱᱟ ᱦᱟᱸᱜ ᱤᱧ ᱫᱮᱠᱷᱟᱣ ᱟᱯᱮ ᱛᱟᱵᱚᱱᱟ᱾ ᱟᱫᱚ ᱚᱠᱟ ᱥᱮᱫ ᱤᱧ ᱪᱟᱞᱟᱜ ᱠᱟᱱᱟ ᱦᱟᱸᱜ᱾ ᱪᱮᱫᱠᱟ ᱦᱚᱦᱚᱣᱟᱹᱧ ᱠᱟᱱᱟᱢ? ᱢᱟᱥᱮ ᱦᱚᱦᱚᱭ ᱢᱮ᱾ ᱟᱜᱮ ᱦᱚᱦᱚᱣᱟᱹᱧ ᱢᱮ, ᱛᱟᱨᱯᱚᱨᱮ ᱮᱢᱟᱹᱧ᱾ ᱮᱢ ᱞᱟᱹᱜᱤᱫ ᱦᱚᱦᱚᱣᱟᱹᱧ ᱢᱮ᱾ ᱩᱱᱤ ᱚᱠᱚᱭ ᱠᱟᱱᱟ? ᱩᱱᱤ ᱮᱢ ᱟᱠᱟᱱ ᱫᱚ, ᱩᱱᱤ ᱪᱚᱜᱟ ᱟᱠᱟᱱ ᱫᱚ ᱚᱠᱚᱭ ᱠᱟᱱᱟ ᱩᱱᱤ? ᱟᱢ ᱠᱟᱱᱟᱢ? ᱦᱮᱸ, ᱟᱢ ᱠᱟᱱᱟᱢ? ᱤᱧ ᱪᱚᱝ ᱚᱠᱚᱭ ᱪᱚ ᱮᱢ ᱠᱟᱫᱤᱧ ᱤᱧ ᱫᱚ᱾ ᱪᱷᱚᱱᱟ ᱫᱚ ᱵᱟᱝ ᱮᱢ ᱠᱟᱫᱮ ᱫᱚᱧ᱾ ᱤ ᱵᱟᱵᱟᱞᱤ, ᱪᱷᱚᱱᱟ ᱫᱚ ᱵᱟᱝ ᱮᱢ ᱠᱟᱫᱤᱧ, ᱚᱠᱚᱭ ᱜᱤᱫᱽᱨᱟᱹ ᱪᱚ ᱮᱢ ᱠᱟᱫᱤᱧ᱾ ᱧᱩᱛ ᱜᱮ ᱧᱮᱞᱚᱜ ᱠᱟᱱ ᱫᱚ᱾ ᱢᱮᱫ ᱢᱟ ᱠᱚ ᱪᱤᱠᱟᱹ ᱪᱟᱵᱟᱜ ᱠᱟᱱ ᱛᱤᱧᱟᱹ ᱚᱱᱮ᱾ ᱫᱷᱩᱞᱟᱹ ᱴᱟᱞᱟ ᱥᱮᱴᱮᱨᱚᱜ ᱠᱟᱱᱟ᱾ ᱨᱟᱱᱤ᱾ ᱚᱡᱚᱜᱟᱜ ᱠᱤᱨᱤᱧ ᱟᱞᱟᱝ ᱵᱟᱵᱟ᱾ ᱚᱡᱚᱜᱟᱜ ᱠᱤᱨᱤᱧ ᱟᱞᱟᱝ᱾ ᱩᱱ ᱡᱚᱠᱷᱚᱱ ᱠᱤᱨᱤᱧᱟᱭᱟᱞᱟᱝ ᱩᱱᱤ ᱢᱟ᱾ ᱦᱳᱭ, ᱤᱧ ᱫᱚ ᱚᱠᱟᱨᱮ ᱯᱩᱭᱥᱟᱹᱧ ᱧᱟᱢᱟᱹᱧ? ᱚᱠᱟᱨᱮ ᱯᱩᱭᱥᱟᱹ ᱧᱟᱢ ᱛᱮ ᱠᱤᱨᱤᱧᱟᱹᱧ ᱦᱚᱭᱮᱫ ᱫᱚ? ᱟᱡ ᱫᱚ ᱩᱱᱤ, ᱱᱮᱛᱟᱨ ᱫᱚ ᱟᱢ ᱚᱡᱚᱜ ᱢᱮ, ᱢᱟ ᱫᱚ ᱵᱟᱝ ᱚᱡᱚᱜ ᱦᱚᱪᱚᱭᱟᱞᱟᱝ᱾ ᱩᱱᱤ ᱧᱮᱞᱮ ᱠᱟᱱᱟᱢ ᱦᱤᱨᱳᱭᱤᱱ? ᱪᱮᱫᱠᱟ ᱟᱹᱪᱩᱨᱚᱜ ᱠᱟᱱᱟᱭ᱾